ᱟᱯᱟᱱ ᱟᱹᱯᱤᱱ ᱫᱷᱚᱨᱚᱢ ᱨᱮᱭᱟᱜ ᱦᱚᱠ ᱟᱨ ᱚᱫᱷᱤᱠᱟᱨ ᱢᱮᱱᱟᱜ ᱟᱠᱟᱫ ᱛᱟᱠᱚᱣᱟ᱾ ᱟᱨ ᱚᱱᱟ ᱫᱚ ᱥᱚᱝᱵᱤᱫᱷᱟᱱ ᱨᱮ ᱚᱞ ᱢᱮᱱᱟᱜᱼᱟ 25 ᱨᱮ᱾ ᱚᱠᱚᱭ ᱚᱠᱟ ᱫᱷᱚᱨᱚᱢᱮ ᱢᱟᱱᱟᱣᱟᱭ ᱵᱟᱛᱟᱣᱟᱭ, ᱚᱱᱟ ᱫᱚ ᱟᱭᱟᱜ ᱢᱳᱣᱞᱤᱠ ᱚᱫᱷᱤᱠᱟᱨ ᱠᱟᱱᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱣ ᱠᱚᱣᱟ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱟᱠᱟᱫ ᱛᱟᱵᱚᱱᱟ, ᱡᱟᱦᱟᱸ ᱫᱚᱵᱚᱱ ᱵᱟᱲᱟᱭ ᱟᱠᱟᱫᱮ ᱟᱨ ᱩᱱᱤᱭᱟᱜ ᱧᱩᱛᱩᱢ ᱫᱚ ᱠᱟᱱᱟ ᱪᱚᱱᱫᱚᱱ ᱢᱩᱨᱢᱩ᱾ ᱪᱮᱫᱟᱜ ᱡᱮ ᱱᱩᱭ ᱡᱮ ᱢᱮᱱᱮᱫ ᱠᱟᱱᱟ, ᱡᱚᱛᱚ ᱦᱚᱲ ᱠᱚ ᱵᱩᱡᱽ ᱞᱮᱠᱷᱟᱱ, ᱱᱩᱠᱩ ᱤᱥᱟᱹᱭ ᱦᱚᱲ ᱠᱚ ᱵᱩᱡᱽ ᱞᱮᱠᱷᱟᱱ ᱟᱠᱚ ᱛᱮᱜᱮ ᱠᱚ ᱨᱩᱣᱟᱹᱲ ᱦᱤᱡᱩᱜᱼᱟ ᱱᱚᱣᱟ ᱥᱟᱨᱱᱟ ᱫᱷᱚᱨᱚᱢ ᱨᱮ᱾ ᱟᱫᱚ ᱵᱟᱠᱚ ᱵᱩᱡᱽ ᱟᱠᱟᱫ ᱛᱮ ᱱᱤᱛᱚᱜ ᱚᱱᱟ ᱫᱷᱚᱨᱚᱢ ᱨᱮ ᱢᱮᱱᱟᱜ ᱠᱚᱣᱟ᱾ ᱟᱫᱚ ᱠᱚ ᱡᱚᱠᱷᱚᱱ ᱠᱚ ᱵᱩᱡᱟ ᱵᱟᱝ, ᱛᱚᱵᱮ ᱟᱹᱱᱤᱡ ᱜᱮ ᱱᱩᱠᱩ ᱠᱚ ᱨᱩᱣᱟᱹᱲᱚᱜᱼᱟ ᱱᱚᱣᱟ ᱥᱟᱨᱱᱟ ᱫᱷᱚᱨᱚᱢ ᱛᱮ, ᱥᱮ ᱱᱚᱣᱟ ᱢᱟᱨᱮ ᱫᱷᱚᱨᱚᱢ ᱛᱮᱜᱮ ᱠᱚ ᱨᱩᱣᱟᱹᱲ ᱦᱤᱡᱩᱜᱼᱟ᱾ ᱟᱫᱚ ᱱᱚᱣᱟ ᱜᱮ ᱱᱚᱣᱟ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱩᱱᱤ ᱨᱤᱯᱞᱟᱭ ᱵᱚᱱ ᱮᱢᱟᱣᱟᱭᱟ᱾ ᱪᱮᱫᱟᱜ ᱡᱮ ᱮᱦᱚᱵ ᱠᱷᱚᱱ ᱢᱩᱪᱟᱹᱫ ᱦᱟᱹᱵᱤᱡ ᱛᱮ ᱟᱯᱮ ᱴᱷᱮᱱ ᱱᱮᱦᱚᱨᱤᱧ ᱫᱚᱦᱚᱭᱮᱫ ᱠᱟᱱᱟ, ᱡᱟᱛᱮ ᱵᱤᱱ ᱥᱠᱤᱯ ᱠᱟᱛᱮ ᱵᱚᱱ ᱧᱮᱞᱟ, ᱟᱨ ᱵᱚᱱ ᱥᱠᱤᱯ ᱡᱟᱦᱟᱸ ᱞᱮᱠᱷᱟᱱ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱯᱟᱱ ᱟᱹᱯᱤᱱ ᱫᱷᱚᱨᱚᱢ ᱨᱮᱭᱟᱜ ᱦᱚᱠ ᱟᱨ ᱚᱫᱷᱤᱠᱟᱨ ᱢᱮᱱᱟᱜ ᱟᱠᱟᱫ ᱛᱟᱠᱚᱣᱟ᱾ ᱟᱨ ᱚᱱᱟ ᱫᱚ ᱥᱚᱝᱵᱤᱫᱷᱟᱱ ᱨᱮ ᱚᱞ ᱢᱮᱱᱟᱜᱼᱟ 25 ᱨᱮ᱾ ᱚᱠᱚᱭ ᱚᱠᱟ ᱫᱷᱚᱨᱚᱢᱮ ᱢᱟᱱᱟᱣᱟᱭ ᱵᱟᱛᱟᱣᱟᱭ, ᱚᱱᱟ ᱫᱚ ᱟᱭᱟᱜ ᱢᱳᱣᱞᱤᱠ ᱚᱫᱷᱤᱠᱟᱨ ᱠᱟᱱᱟ᱾ ᱪᱮᱫ ᱮ ᱢᱮᱱᱮᱫ ᱠᱟᱱᱟ? ᱱᱩᱭ ᱢᱮᱱᱮᱫ ᱠᱟᱱᱟ ᱟᱯᱟᱱ ᱟᱹᱯᱤᱱ ᱫᱷᱚᱨᱚᱢ ᱨᱮᱭᱟᱜ ᱦᱚᱠ ᱟᱨ ᱚᱫᱷᱤᱠᱟᱨ ᱢᱮᱱᱟᱜ ᱛᱟᱠᱚᱣᱟ᱾ ᱚᱠᱚᱭ ᱚᱠᱟᱴᱟᱜ ᱫᱷᱚᱨᱚᱢᱮ ᱢᱟᱱᱟᱣ ᱵᱟᱛᱟᱣᱟᱭ, ᱚᱱᱟ ᱫᱚ ᱟᱭᱟᱜ ᱢᱳᱣᱞᱤᱠ ᱚᱫᱷᱤᱠᱟᱨ ᱠᱟᱱ ᱛᱟᱭᱟ᱾ ᱪᱮᱫᱟᱜ ᱡᱮ ᱚᱞ ᱢᱮᱱᱟᱜᱼᱟ ᱟᱨᱴᱤᱠᱮᱞ 25 ᱥᱚᱝᱵᱤᱫᱷᱟᱱ ᱨᱮ᱾ ᱟᱫᱚ ᱦᱮᱸ, ᱱᱚᱣᱟ ᱞᱮᱠᱟ ᱛᱮᱫᱚ ᱤᱥᱟᱹᱱ ᱵᱮᱥᱟᱜ ᱠᱟᱛᱷᱟ ᱠᱟᱱ ᱜᱮᱭᱟ᱾ ᱪᱮᱫᱟᱜ ᱡᱮ ᱱᱚᱣᱟ ᱠᱟᱛᱷᱟ ᱟᱢ ᱨᱟᱭᱤᱴ ᱜᱮᱢ ᱨᱚᱲ ᱟᱠᱟᱫᱟ᱾ ᱪᱮᱫᱟᱜ ᱡᱮ ᱡᱟᱦᱟᱸᱭ ᱜᱮ ᱡᱟᱦᱟᱸᱴᱟᱜ ᱫᱷᱚᱨᱚᱢᱮ ᱢᱟᱱᱟᱣ ᱵᱟᱛᱟᱣᱟ, ᱚᱱᱟ ᱨᱮᱫᱚ ᱟᱭᱟᱜ ᱤᱪᱪᱷᱟᱹ ᱠᱟᱱ ᱛᱟᱭᱟ᱾ ᱡᱟᱦᱟᱸᱭ ᱜᱮ ᱡᱟᱦᱟᱸᱴᱟᱜ ᱫᱷᱚᱨᱚᱢᱮ ᱢᱟᱱᱟᱣ ᱵᱟᱛᱟᱣᱟ, ᱚᱱᱟ ᱫᱚ ᱟᱭᱟᱜ ᱤᱪᱪᱷᱟᱹ ᱠᱟᱱᱟ᱾ ᱦᱮᱸ, ᱮᱱᱛᱮ ᱟᱭᱟᱜ ᱠᱩᱥᱤ ᱠᱟᱱᱟ᱾ ᱡᱩᱫᱤ ᱟᱢ ᱵᱟᱢ ᱠᱩᱥᱤᱣᱟᱠᱟᱱᱟ ᱟᱨ ᱮᱴᱟᱜ ᱫᱷᱚᱨᱚᱢᱮᱢ ᱩᱪᱟᱹᱲᱚᱜ ᱠᱟᱱᱟ, ᱚᱱᱟ ᱫᱚ ᱤᱥᱟᱹᱱ ᱵᱮᱴᱷᱤᱠ ᱜᱮᱭᱟ ᱟᱨ ᱚᱱᱠᱟ ᱥᱟᱡᱟᱣ ᱫᱚ ᱵᱟᱝ ᱧᱮᱞᱚᱜᱚᱜ ᱠᱟᱱᱟ᱾ ᱟᱫᱚ ᱟᱢ ᱢᱟ ᱟᱢᱟᱜ ᱠᱩᱥᱤ ᱛᱮᱜᱮ ᱮᱴᱟᱜ ᱫᱷᱚᱨᱚᱢᱮᱢ ᱟᱯᱱᱟᱨᱮᱫ ᱠᱟᱱ, ᱢᱚᱛᱞᱚᱵ ᱟᱢᱮᱢ ᱟᱸᱜᱚᱪᱮᱫ ᱠᱟᱱᱟ ᱚᱱᱟ ᱫᱷᱚᱨᱚᱢ, ᱟᱨ ᱵᱟᱝ ᱠᱷᱟᱡ ᱫᱚ ᱵᱟᱢ ᱟᱸᱜᱚᱪ ᱜᱮᱭᱟ᱾ ᱪᱮᱫᱟᱜ ᱡᱮ ᱱᱚᱝᱠᱟ ᱞᱮᱠᱟ ᱛᱮᱜᱮ ᱟᱵᱚ ᱡᱚᱛᱚ ᱦᱚᱲ ᱱᱚᱝᱠᱟ ᱫᱚᱵᱚᱱ ᱠᱚᱨᱟᱣ ᱟᱠᱟᱫ ᱜᱮᱭᱟ᱾ ᱢᱮᱱᱠᱷᱟᱱ ᱡᱟᱦᱟᱸ ᱛᱤᱱᱟᱹᱜ ᱫᱷᱚᱨᱚᱢ ᱟᱞᱟᱜᱽ ᱦᱚᱪᱚᱣᱟᱱ ᱜᱮ, ᱢᱮᱱᱠᱷᱟᱱ ᱱᱤᱭᱟᱹ ᱠᱚ ᱛᱟᱞᱟᱨᱮ ᱢᱤᱫ ᱵᱷᱟᱭᱨᱟᱥ ᱵᱚᱞᱚᱜ ᱠᱟᱱᱟ᱾ ᱟᱨ ᱚᱱᱟ ᱫᱚ ᱱᱚᱝᱠᱟ ᱞᱮᱠᱟᱛᱮ, ᱡᱟᱦᱟᱸᱭ ᱦᱚᱲ ᱫᱷᱚᱨᱚᱢᱮ ᱟᱯᱱᱟᱨ ᱞᱮᱠᱷᱟᱡ ᱩᱱᱤ ᱫᱚ ᱵᱮᱴᱷᱤᱠ ᱞᱮᱠᱟ ᱛᱮᱠᱚ ᱵᱩᱡᱷᱟᱹᱣᱟᱭᱟ ᱥᱮᱠᱚ ᱟᱹᱲᱤᱥ ᱠᱚ ᱟᱹᱭᱠᱟᱹᱣᱟ ᱩᱱᱤ ᱵᱚᱞᱚᱭᱮᱱ ᱤᱭᱟᱹᱛᱮ ᱥᱮ ᱟᱯᱱᱟᱨ ᱠᱮᱫ ᱤᱭᱟᱹᱛᱮ᱾ ᱢᱮᱱᱠᱷᱟᱱ ᱩᱱᱤ ᱟᱯᱱᱟᱨ ᱟᱠᱟᱫᱟ, ᱪᱮᱫ ᱩᱱᱤ ᱤᱭᱟᱹ ᱛᱮᱫᱚ ᱟᱢ ᱫᱚᱢ ᱨᱟᱸᱜᱟᱣ ᱠᱟᱱᱟ? ᱟᱨᱮ, ᱟᱭᱟᱜ ᱠᱩᱥᱤᱛᱮ ᱟᱯᱱᱟᱨ ᱠᱟᱫᱟ, ᱚᱱᱟ ᱦᱚᱸ ᱡᱟᱦᱟᱱ ᱡᱚᱵᱚᱨ ᱡᱚᱥᱛᱤ ᱛᱮᱫᱚ ᱡᱟᱦᱟᱸᱭ ᱵᱟᱠᱚ ᱢᱮᱱ ᱠᱟᱣᱫᱮᱭᱟ᱾ ᱡᱩᱫᱤ ᱠᱚ ᱢᱮᱱ ᱞᱮᱠᱷᱟᱱ ᱚᱱᱟ ᱵᱚᱨᱪᱚᱝ ᱥᱚᱝᱵᱤᱫᱷᱟᱱ ᱵᱤᱨᱩᱫᱷ ᱠᱟᱱᱟ᱾ ᱟᱫᱚ ᱡᱟᱦᱟᱸᱭ ᱜᱮ ᱡᱟᱦᱟᱸᱴᱟᱜ ᱫᱷᱚᱨᱚᱢᱮ ᱟᱯᱱᱟᱨᱮᱫ ᱠᱟᱱ, ᱚᱱᱟ ᱤᱭᱟᱹ ᱛᱮᱫᱚ ᱥᱚᱝᱵᱤᱫᱷᱟᱱ ᱵᱤᱨᱩᱫᱷ ᱫᱚ ᱵᱟᱝ ᱠᱟᱱᱟ᱾ ᱪᱮᱫᱟᱜ ᱡᱮ ᱟᱨᱴᱤᱠᱮᱞ 25 ᱨᱮ ᱚᱞ ᱟᱠᱟᱱᱟ ᱟᱨ ᱚᱱᱟ ᱫᱚ ᱟᱭᱟᱜ ᱢᱳᱣᱞᱤᱠ ᱚᱫᱷᱤᱠᱟᱨ ᱠᱟᱱ ᱛᱟᱭᱟ᱾ ᱪᱮᱫᱟᱜ ᱡᱮ ᱚᱱᱟ ᱫᱚ ᱢᱟᱱᱟᱣ ᱵᱟᱛᱟᱣ ᱟᱨᱮ ᱟᱸᱜᱚᱪ ᱫᱟᱲᱮᱭᱟᱜᱼᱟ᱾ ᱚᱱᱟ ᱛᱮᱫᱚ ᱡᱟᱦᱟᱱ ᱯᱷᱮᱥᱟᱨ ᱥᱮ ᱚᱱᱟ ᱛᱮᱫᱚ ᱡᱟᱦᱟᱱ ᱟᱠᱚᱴ ᱫᱚ ᱵᱟᱝ ᱦᱩᱭᱩᱜᱼᱟ᱾ ᱪᱮᱫᱟᱜ ᱡᱮ ᱱᱚᱣᱟ ᱯᱩᱨᱟᱹ ᱥᱚᱝᱵᱤᱫᱷᱟᱱ ᱨᱮ ᱦᱚᱠᱮ ᱮᱢᱚᱜ ᱠᱟᱱᱟ᱾ ᱩᱱᱠᱩ ᱪᱮᱫ ᱮᱢ ᱢᱮᱛᱟᱣ ᱠᱚᱣᱟ? ᱩᱱᱠᱩ ᱮᱴᱟᱜ ᱫᱷᱚᱨᱚᱢ ᱨᱮᱠᱚ ᱪᱟᱞᱟᱣ ᱟᱠᱟᱱ, ᱩᱱᱠᱩ ᱢᱟᱠᱚ ᱪᱟᱞᱟᱣ ᱩᱛᱟᱹᱨᱚᱜ ᱠᱟᱱ᱾ ᱩᱱᱠᱩ ᱮᱴᱟᱜ ᱫᱷᱚᱨᱚᱢ ᱠᱚ ᱪᱟᱞᱟᱣ ᱟᱠᱟᱱ, ᱩᱱᱠᱩ ᱫᱚ ᱪᱮᱫ ᱮᱢ ᱢᱮᱛᱟᱣ ᱠᱚᱣᱟ? ᱪᱮᱫ ᱮᱢ ᱢᱮᱛᱟᱣ ᱠᱚᱣᱟ? ᱪᱮᱫ ᱦᱚᱸ ᱵᱟᱝ᱾ ᱪᱮᱫᱟᱜ ᱡᱮ ᱩᱱᱠᱩ ᱫᱚᱠᱚ ᱥᱮᱱ ᱩᱛᱟᱹᱨ ᱠᱟᱱᱟ ᱥᱮ ᱵᱟᱠᱚ ᱥᱮᱱ ᱩᱛᱟᱹᱨ ᱠᱟᱱᱟ, ᱚᱱᱟ ᱢᱟ ᱟᱢ ᱢᱟᱢ ᱵᱟᱰᱟᱭ ᱜᱮ᱾ ᱟᱨ ᱡᱟᱦᱟᱸᱭ ᱜᱮ ᱡᱟᱦᱟᱸᱴᱟᱜ ᱫᱷᱚᱨᱚᱢᱮ ᱪᱟᱞᱟᱜ ᱫᱚ, ᱩᱱᱤ ᱫᱚ ᱵᱟᱨ ᱯᱮ ᱫᱤᱱ ᱞᱟᱹᱜᱤᱫ ᱫᱚ ᱵᱟᱭ ᱥᱮᱱᱚᱜ ᱠᱟᱱᱟ᱾ ᱪᱮᱫᱟᱜ ᱡᱮ ᱩᱱᱤ ᱫᱚ ᱵᱟᱪᱷᱟᱣ ᱩᱛᱟᱹᱨ ᱟᱠᱟᱫᱟᱭ, ᱢᱤᱫ ᱵᱟᱨ ᱫᱤᱱ ᱞᱟᱹᱜᱤᱫ ᱫᱚ ᱵᱟᱭ ᱵᱟᱪᱷᱟᱣ ᱟᱠᱟᱫᱟ᱾ ᱚᱱᱟᱛᱮ ᱟᱞᱚᱢ ᱟᱥᱚᱜᱼᱟ ᱡᱮ ᱩᱱᱠᱩ ᱫᱚᱠᱚ ᱨᱩᱣᱟᱹᱲ ᱦᱤᱡᱩᱜᱼᱟ ᱢᱮᱱᱛᱮ ᱫᱚ᱾ ᱟᱨ ᱟᱞᱚᱢ ᱢᱮᱱᱟ ᱩᱱᱠᱩ ᱫᱚᱠᱚ ᱪᱟᱞᱟᱣ ᱩᱛᱟᱹᱨ ᱠᱟᱱ, ᱢᱮᱱ ᱢᱮ ᱪᱟᱞᱟᱣ ᱩᱛᱟᱹᱨ ᱟᱠᱟᱱᱟ ᱠᱚ ᱩᱱᱠᱩ ᱫᱚ ᱟᱨ ᱵᱟᱠᱚ ᱨᱩᱣᱟᱹᱲᱚᱜᱼᱟ᱾ ᱦᱮᱸ, ᱱᱚᱣᱟ ᱠᱟᱛᱷᱟ ᱫᱚ ᱥᱟᱹᱨᱤ ᱜᱮᱭᱟ, ᱪᱮᱫᱟᱜ ᱡᱮ ᱟᱞᱮ ᱫᱚᱞᱮ ᱥᱮᱱ ᱩᱛᱟᱹᱨ ᱟᱠᱟᱱᱟ ᱟᱨ ᱵᱟᱝ ᱞᱮ ᱨᱩᱣᱟᱹᱲᱚᱜᱼᱟ᱾ ᱵᱤᱪ ᱠᱚᱢ ᱟᱯᱮ ᱜᱮᱯᱮ ᱥᱮᱱ ᱩᱛᱟᱹᱨ ᱟᱠᱟᱱᱟ, ᱡᱟᱦᱟᱸ ᱫᱚ ᱮᱴᱟᱜ ᱥᱮᱫ, ᱟᱨ ᱟᱞᱮ ᱫᱚ ᱵᱟᱝᱟ᱾ ᱡᱚᱵ ᱛᱚᱵ ᱤᱥᱚᱨ ᱵᱟᱵᱟ ᱫᱚ ᱱᱚᱣᱟ ᱫᱷᱩᱲᱤ ᱫᱷᱟᱹᱨᱛᱤ ᱟᱹᱣᱨᱤ ᱥᱤᱨᱡᱟᱹᱣ ᱨᱮ, ᱩᱱ ᱥᱚᱢᱚᱭ ᱨᱮ ᱪᱮᱫ ᱦᱚᱸ ᱵᱟᱝ ᱛᱟᱦᱮᱸ ᱠᱟᱱᱟ᱾ ᱡᱚᱵ ᱛᱚᱵ ᱤᱥᱚᱨ ᱵᱟᱵᱟ ᱱᱚᱣᱟ ᱫᱷᱩᱲᱤ ᱫᱷᱟᱹᱨᱛᱤ ᱟᱨ ᱡᱚᱛᱚᱣᱟᱜ ᱮ ᱵᱮᱱᱟᱣ ᱠᱮᱫᱟᱭ, ᱟᱵᱚ ᱢᱟᱱᱣᱟ ᱦᱚᱸᱭ ᱵᱮᱱᱟᱣ ᱠᱮᱫ ᱵᱚᱱᱟ, ᱩᱱ ᱥᱚᱢᱚᱭ ᱨᱮ ᱵᱮᱱᱟᱣ ᱛᱟᱭᱱᱚᱢ ᱫᱚ ᱚᱠᱟᱴᱟᱜ ᱫᱷᱚᱨᱚᱢ ᱛᱟᱦᱮᱸ ᱠᱟᱱᱟ? ᱟᱫᱟᱢ ᱟᱨ ᱦᱟᱣᱟ ᱫᱚ ᱦᱟᱥᱟ ᱨᱮ ᱥᱤᱯᱤ ᱠᱟᱛᱮ ᱚᱠᱚᱭᱮ ᱵᱮᱱᱟᱣ ᱞᱮᱫ ᱠᱤᱱᱟ ᱟᱨ ᱚᱠᱚᱭ ᱠᱷᱚᱱ ᱟᱵᱚ ᱫᱚᱵᱚᱱ ᱥᱟᱸᱜᱮ ᱟᱠᱟᱱᱟ? ᱪᱮᱫᱟᱜ ᱡᱮ ᱚᱠᱚᱭ ᱠᱷᱚᱱ ᱢᱟᱱᱣᱟ ᱫᱚᱠᱤᱱ ᱵᱮᱱᱟᱣ ᱦᱚᱪᱚ ᱟᱠᱟᱱᱟ ᱟᱨ ᱟᱵᱚ ᱫᱚ ᱚᱠᱚᱭ ᱠᱷᱚᱱ ᱵᱚᱱ ᱥᱟᱸᱜᱮ ᱟᱠᱟᱱᱟ? ᱱᱚᱣᱟ ᱠᱟᱛᱷᱟ ᱩᱭᱦᱟᱹᱨ ᱠᱟᱛᱮ ᱟᱞᱮ ᱫᱚ ᱴᱷᱤᱠ ᱥᱟᱹᱦᱤ ᱡᱟᱭᱜᱟ ᱨᱮ ᱢᱮᱱᱟᱜ ᱞᱮᱭᱟ, ᱡᱟᱦᱟᱸ ᱫᱚ ᱮᱴᱟᱜ ᱥᱮᱫ ᱫᱚ ᱵᱟᱞᱮ ᱥᱮᱱ ᱟᱠᱟᱱ᱾ ᱢᱮᱱᱠᱷᱟᱱ ᱟᱵᱚ ᱵᱚᱱ ᱦᱩᱫᱤᱥ ᱞᱮᱠᱷᱟᱱ, ᱡᱟᱦᱟᱸ ᱱᱚᱣᱟ ᱤᱥᱚᱨ ᱵᱟᱵᱟᱭ ᱥᱤᱨᱡᱟᱹᱣ ᱟᱠᱟᱫ ᱟᱨ ᱟᱵᱚ ᱡᱚᱛᱚ ᱦᱚᱲ ᱩᱱᱤ ᱨᱮᱱ ᱠᱟᱱ ᱜᱮᱵᱚᱱ ᱟᱨ ᱥᱮᱵᱚᱱ ᱵᱮᱱᱟᱣ ᱦᱚᱪᱚ ᱟᱠᱟᱱ, ᱟᱨ ᱩᱱᱤ ᱵᱟᱹᱜᱤ ᱠᱟᱛᱮ ᱟᱵᱚ ᱫᱚ ᱮᱴᱟᱜ ᱥᱮᱫ ᱵᱚᱱ ᱪᱟᱞᱟᱜ ᱠᱷᱟᱡ, ᱱᱚᱣᱟ ᱫᱚ ᱥᱟᱹᱨᱤᱜᱮ ᱤᱧ ᱦᱚᱧ ᱢᱮᱱ ᱦᱚᱪᱚ ᱫᱟᱲᱮ ᱠᱮᱭᱟ ᱥᱮᱧ ᱢᱮᱱ ᱠᱮᱭᱟ ᱡᱮ ᱟᱞᱮ ᱫᱚ ᱥᱟᱹᱨᱤᱜᱮ ᱮᱴᱟᱜ ᱥᱮᱫ ᱞᱮ ᱥᱮᱱ ᱟᱠᱟᱱᱟ᱾ ᱟᱫᱚ ᱟᱞᱮ ᱫᱚ ᱪᱤᱠᱟᱹᱛᱮ ᱮᱴᱟᱜ ᱥᱮᱫ ᱞᱮ ᱥᱮᱱᱚᱜ ᱠᱟᱱᱟ? ᱟᱞᱮ ᱢᱟ ᱵᱟᱞᱮ ᱥᱮᱱ ᱟᱠᱟᱱ, ᱵᱤᱪ ᱠᱚᱢ ᱟᱯᱮ ᱜᱮᱯᱮ ᱥᱮᱱ ᱠᱟᱱ᱾ ᱪᱮᱫᱟᱜ ᱡᱮ ᱟᱯᱮ ᱫᱚ ᱤᱥᱚᱨ ᱵᱟᱵᱟ ᱵᱟᱫ ᱠᱟᱛᱮ ᱮᱴᱟᱜ ᱤᱥᱚᱨ ᱯᱮ ᱯᱟᱱᱛᱮᱭᱮᱫ ᱠᱚ ᱠᱟᱱᱟ ᱟᱨ ᱩᱱᱤ ᱵᱟᱹᱜᱤ ᱠᱟᱛᱮ ᱟᱯᱮ ᱫᱚ ᱮᱴᱟᱜ ᱰᱟᱦᱟᱨ ᱛᱮᱯᱮ ᱥᱮᱱ ᱪᱩᱠᱟᱹᱣ ᱟᱠᱟᱱᱟ᱾ ᱢᱮᱱᱠᱷᱟᱱ ᱱᱚᱰᱮ ᱜᱮ ᱟᱥᱚᱞ ᱯᱚᱭᱮᱱᱴ ᱫᱚ ᱨᱟᱠᱟᱵᱚᱜ ᱠᱟᱱᱟ, ᱥᱮᱱᱚᱜ ᱠᱟᱱᱟᱭ ᱚᱠᱚᱭ? ᱚᱱᱟᱛᱮ ᱟᱞᱮ ᱫᱚ ᱵᱟᱞᱮ ᱥᱮᱱ ᱟᱠᱟᱱᱟ ᱮᱴᱟᱜ ᱥᱮᱫ, ᱵᱤᱪ ᱠᱚᱢ ᱟᱯᱮ ᱜᱮᱯᱮ ᱥᱮᱱᱚᱜ ᱠᱟᱱ ᱛᱟᱵᱚᱱᱟ᱾ ᱩᱱᱠᱩ ᱞᱟᱹᱜᱤᱫ ᱦᱚᱸ ᱱᱚᱣᱟ ᱥᱟᱸᱫᱮᱥ ᱤᱧ ᱮᱢᱟ᱾ ᱪᱮᱫ ᱥᱟᱸᱫᱮᱥᱮᱢ ᱮᱢᱟ? ᱟᱞᱮ ᱠᱚ ᱛᱟᱞᱟ ᱨᱮᱫᱚ ᱪᱮᱫ ᱦᱚᱸ ᱵᱟᱝ ᱦᱩᱭᱩᱜ ᱛᱟᱢᱟ᱾ ᱥᱟᱸᱫᱮᱥ ᱮᱢ ᱠᱟᱛᱮ ᱵᱮᱠᱟᱨ ᱜᱮᱛᱟᱢᱟ᱾ ᱥᱟᱸᱫᱮᱥ ᱮᱢ ᱞᱟᱦᱟᱨᱮ ᱟᱞᱮ ᱫᱚ ᱡᱚᱛᱚ ᱜᱮᱞᱮ ᱵᱩᱡᱽ ᱟᱠᱟᱫ ᱜᱮᱭᱟ ᱟᱨ ᱵᱩᱡᱷᱟᱹᱣ ᱠᱟᱛᱮ ᱨᱮᱦᱚᱸ ᱟᱞᱮ ᱫᱚ ᱵᱟᱝ ᱜᱮᱞᱮ ᱨᱩᱣᱟᱹᱲᱚᱜᱼᱟ᱾ ᱟᱨ ᱵᱩᱡᱷᱟᱹᱣ ᱫᱚ ᱚᱠᱚᱭ ᱠᱚᱨᱮ ᱦᱩᱭ ᱫᱟᱲᱮ ᱠᱚᱜᱼᱟ, ᱢᱮᱱᱠᱷᱟᱱ ᱟᱯᱮ ᱠᱚᱨᱮ ᱜᱮ ᱦᱩᱭᱩᱜ ᱡᱟᱹᱨᱩᱲᱟ᱾ ᱟᱨ ᱥᱟᱸᱫᱮᱥ ᱫᱚ ᱚᱠᱚᱭ ᱠᱚᱴᱷᱮᱱᱮ ᱯᱟᱥᱱᱟᱣᱟ? ᱵᱤᱪ ᱠᱚᱢ ᱟᱯᱮ ᱠᱚᱴᱷᱮᱱ ᱜᱮ ᱯᱟᱥᱱᱟᱣ ᱢᱮ᱾ ᱪᱮᱫᱟᱜ ᱡᱮ ᱟᱞᱮ ᱠᱚᱴᱷᱮᱱ ᱯᱟᱥᱱᱟᱣ ᱨᱮᱭᱟᱜ ᱫᱚᱨᱠᱟᱨ ᱜᱮ ᱵᱟᱹᱱᱩᱜᱼᱟ᱾ ᱟᱨ ᱡᱩᱫᱤ ᱫᱚᱨᱠᱟᱨ ᱛᱟᱦᱮᱸ ᱠᱚᱜᱼᱟ, ᱛᱚᱵᱮ ᱟᱞᱮᱭᱟᱜ ᱠᱟᱛᱷᱟ ᱞᱮᱠᱟ ᱛᱮᱜᱮ ᱟᱢ ᱫᱚ ᱟᱸᱡᱚᱢ ᱢᱮ ᱵᱟᱲᱮ᱾ ᱮᱱᱛᱮ ᱤᱥᱚᱨ ᱵᱟᱵᱟ ᱫᱚ ᱫᱷᱟᱹᱨᱛᱤ ᱨᱮ ᱢᱟᱱᱣᱟ ᱱᱩᱱᱟᱹᱜ ᱮ ᱫᱩᱞᱟᱹᱲ ᱠᱮᱫ ᱠᱚᱣᱟ, ᱱᱩᱱᱟᱹᱜ ᱮ ᱫᱩᱞᱟᱹᱲ ᱠᱮᱫ ᱠᱚᱣᱟ, ᱟᱡ ᱨᱮᱱ ᱮᱠᱟᱯᱚᱛ ᱦᱚᱯᱚᱱ ᱟᱵᱚ ᱠᱚ ᱛᱟᱞᱟ ᱨᱮᱭᱮ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱜ ᱠᱮ ᱢᱤᱫ ᱠᱮ ᱢᱤᱫ ᱦᱚᱲ ᱡᱟᱭᱡᱩᱜᱽ ᱡᱤᱭᱚᱱ ᱛᱟᱦᱮᱱ ᱛᱟᱠᱚ᱾ ᱟᱫᱚ ᱚᱱᱟ ᱞᱮᱠᱟ ᱛᱮᱜᱮ ᱤᱧ ᱟᱢᱤᱧ ᱢᱮᱛᱟᱢ ᱠᱟᱱᱟ, ᱡᱤᱥᱩ ᱢᱟᱹᱥᱤ ᱨᱮ ᱯᱟᱹᱛᱭᱟᱹᱜ ᱢᱮ᱾ ᱡᱩᱫᱤᱢ ᱯᱟᱹᱛᱭᱟᱹᱜᱼᱟ, ᱛᱚᱵᱮ ᱠᱷᱟᱱ ᱟᱢ ᱥᱟᱹᱨᱤᱜᱮᱢ ᱵᱟᱧᱪᱟᱣᱜᱼᱟ᱾ ᱪᱮᱫᱟᱜ ᱡᱮ ᱥᱮᱨᱢᱟ ᱨᱟᱡᱽ ᱫᱚ ᱦᱮᱡ ᱥᱩᱨ ᱟᱠᱟᱱᱟ᱾ ᱚᱠᱛᱚ ᱢᱮᱱᱟᱜ ᱨᱮᱜᱮ ᱢᱚᱱ ᱟᱹᱪᱩᱨ ᱛᱟᱢ ᱟᱨ ᱵᱷᱟᱹᱜᱤ ᱥᱚᱢᱟᱡᱽ ᱨᱮ ᱯᱟᱹᱛᱭᱟᱹᱜ ᱢᱮ᱾ ᱟᱨ ᱵᱟᱝᱠᱷᱟᱱ ᱚᱠᱟ ᱦᱤᱞᱳᱜ ᱱᱚᱣᱟ ᱫᱷᱩᱲᱤ ᱫᱷᱟᱹᱨᱛᱤ ᱵᱟᱹᱜᱤᱭᱟᱜ ᱡᱟᱹᱨᱩᱲ ᱛᱟᱵᱚᱱᱟ, ᱩᱱ ᱦᱤᱞᱳᱜ ᱫᱚ ᱪᱤᱞᱤ ᱜᱮ ᱵᱟᱠᱚ ᱵᱟᱰᱟᱭᱟ᱾ ᱟᱨ ᱱᱚᱣᱟ ᱡᱩᱜᱽ ᱥᱮᱥ ᱛᱟᱭᱱᱚᱢ ᱨᱮ ᱟᱵᱚ ᱫᱚ ᱢᱤᱫ ᱴᱷᱮᱡ ᱪᱟᱞᱟᱜ ᱦᱩᱭᱩᱜ ᱛᱟᱵᱚᱱᱟ᱾ ᱟᱨ ᱚᱱᱟ ᱞᱟᱦᱟᱨᱮ ᱟᱵᱚ ᱫᱚ ᱟᱵᱚᱣᱟᱜ ᱠᱟᱹᱢᱤ ᱟᱠᱟᱫ ᱞᱮᱠᱟ ᱚᱱᱟ ᱨᱮᱭᱟᱜ ᱦᱤᱥᱟᱹᱵ ᱠᱤᱛᱟᱹᱵ ᱠᱩᱲᱟᱹᱭ ᱮᱢᱚᱜ ᱦᱩᱭᱩᱜ ᱛᱟᱵᱚᱱᱟ, ᱚᱱᱟ ᱦᱚᱸ ᱵᱤᱪᱟᱹᱨ ᱡᱟᱭᱜᱟ ᱨᱮ᱾ ᱡᱩᱫᱤ ᱟᱢ ᱢᱚᱡᱟᱜ ᱮᱢ ᱠᱟᱹᱢᱤ ᱟᱠᱟᱫ ᱠᱷᱟᱡ ᱫᱚ ᱥᱮᱨᱢᱟ ᱨᱟᱡᱽ ᱨᱮᱢ ᱵᱚᱞᱚᱜᱼᱟ, ᱟᱨ ᱡᱩᱫᱤ ᱟᱢ ᱵᱟᱹᱲᱤᱡ ᱮᱢ ᱠᱟᱹᱢᱤ ᱟᱠᱟᱫ ᱠᱷᱟᱡ ᱫᱚ ᱟᱢ ᱫᱚ ᱱᱚᱨᱚᱠ ᱥᱮᱸᱜᱮᱞ ᱨᱮᱢ ᱟᱛᱟᱨ ᱜᱤᱰᱤ ᱦᱚᱪᱚᱜᱼᱟ, ᱚᱠᱟ ᱫᱚ ᱫᱷᱟᱹᱣ ᱫᱷᱟᱹᱣ ᱡᱩᱞᱩᱜ ᱠᱟᱱ ᱵᱟᱝ ᱤᱬᱤᱡᱚᱜ ᱥᱮᱸᱜᱮᱞ ᱨᱮ ᱟᱢ ᱫᱚ ᱚᱸᱰᱮᱢ ᱞᱚᱜᱼᱟ᱾ ᱚᱱᱟ ᱤᱭᱟᱹᱛᱤᱧ ᱢᱮᱛᱟᱢ ᱠᱟᱱᱟ, ᱢᱚᱱ ᱟᱹᱪᱩᱨ ᱛᱟᱢ ᱟᱨ ᱵᱷᱟᱹᱜᱤ ᱥᱚᱢᱟᱡᱽ ᱨᱮ ᱯᱟᱹᱛᱭᱟᱹᱣ ᱢᱮ᱾ ᱢᱮᱱᱠᱷᱟᱱ ᱤᱥᱤᱭᱚᱜ ᱫᱚ ᱵᱟᱹᱧ ᱢᱮᱛᱟᱢ ᱠᱟᱱᱟ, ᱢᱮᱱᱠᱷᱟᱱ ᱟᱢ ᱢᱚᱱ ᱟᱹᱪᱩᱨ ᱛᱟᱢ, ᱥᱤᱨᱤᱯ ᱚᱱᱟᱜᱮ᱾ ᱡᱮ ᱩᱱᱠᱩ ᱦᱚᱲ ᱦᱚᱸᱠᱚ ᱢᱤᱫ ᱫᱤᱱ ᱠᱚ ᱵᱩᱡᱽ ᱞᱮᱠᱷᱟᱱ, ᱥᱚᱢᱟᱡᱽ ᱥᱟᱞᱟᱜ, ᱡᱟᱹᱛᱤ ᱥᱟᱞᱟᱜ, ᱫᱷᱚᱨᱚᱢ ᱥᱟᱞᱟᱜ ᱱᱚᱣᱟ ᱠᱚ ᱵᱤᱪᱟᱹᱨ ᱞᱮᱠᱷᱟᱱ ᱩᱱᱠᱩ ᱦᱚᱸᱠᱚ ᱵᱚᱫᱚᱞ ᱦᱤᱡᱩᱜᱼᱟ᱾ ᱱᱩᱠᱩ ᱫᱚ ᱱᱚᱣᱟ ᱥᱚᱢᱟᱡᱽ ᱨᱮ ᱵᱤᱵᱷᱤᱱᱱᱚ ᱨᱚᱠᱚᱢᱟᱜ ᱱᱤᱨᱡᱟᱛᱚᱱ ᱠᱟᱨᱚᱱ ᱛᱮ ᱮᱴᱟᱜ ᱮᱴᱟᱜ ᱫᱷᱚᱨᱚᱢ ᱥᱮᱫ ᱠᱚ ᱪᱟᱞᱟᱣ ᱟᱠᱟᱱᱟ᱾ ᱥᱚᱢᱟᱡᱽ ᱨᱮ ᱡᱚᱠᱷᱚᱱ ᱥᱩᱫᱷᱟᱹᱨ ᱦᱤᱡᱩᱜᱼᱟ, ᱱᱚᱜᱼᱚᱭ ᱡᱮ ᱨᱩᱢᱩᱜ ᱵᱩᱞᱩᱜ, ᱰᱟᱹᱱ ᱰᱟᱸᱰᱚᱢ, ᱦᱤᱝᱥᱟᱹ, ᱵᱷᱳᱴ ᱠᱤᱨᱤᱧ ᱟᱹᱠᱷᱨᱤᱧ, ᱚᱱᱟ ᱠᱚ ᱩᱱᱠᱩ ᱪᱮᱛᱟᱱ ᱨᱮ ᱚᱛᱛᱟᱪᱟᱨ ᱪᱟᱞᱟᱣ ᱟᱠᱟᱱ ᱠᱟᱨᱚᱱ ᱛᱮᱜᱮ ᱩᱱᱠᱩ ᱫᱚ ᱮᱴᱟᱜ ᱥᱮᱫ ᱠᱚ ᱪᱟᱞᱟᱣ ᱟᱠᱟᱱᱟ᱾ ᱞᱮᱠᱤᱱ ᱥᱚᱢᱟᱡᱽ ᱨᱮ ᱡᱚᱠᱷᱚᱱ ᱡᱚᱛᱚ ᱦᱚᱲ ᱟᱹᱛᱩ ᱨᱮᱱ ᱡᱟᱦᱟᱸᱭ ᱢᱟᱹᱡᱷᱤ ᱠᱚ ᱱᱚᱣᱟ ᱠᱚ ᱵᱤᱪᱟᱹᱨᱟ ᱡᱮ ᱟᱞᱮ ᱨᱮᱱ ᱦᱚᱸ ᱮᱴᱟᱜ ᱥᱮᱫ ᱠᱚ ᱫᱟᱹᱲ ᱟᱨᱮ, ᱱᱚᱣᱟ ᱠᱷᱟᱹᱛᱤᱨ ᱛᱮ ᱩᱱᱠᱩ ᱫᱚ ᱟᱞᱮᱭᱟᱜ ᱫᱷᱚᱨᱚᱢ ᱛᱮᱫᱚ ᱵᱟᱠᱚ ᱦᱮᱡ ᱟᱠᱟᱱᱟ᱾ ᱪᱮᱫ ᱵᱚᱞᱮ ᱚᱱᱟ ᱨᱮ ᱞᱮᱠᱟᱛᱮ ᱵᱚᱞᱮ ᱱᱚᱣᱟ ᱨᱮ ᱦᱤᱡᱩᱜ ᱠᱟᱱ ᱛᱮᱫᱚ ᱪᱮᱫ ᱵᱚᱞᱮ ᱩᱱᱤ ᱫᱚ ᱨᱮᱦᱟᱭ ᱧᱟᱢᱮᱫ ᱠᱟᱱᱟ ᱥᱮ ᱵᱟᱧᱪᱟᱣ ᱧᱟᱢᱮᱫ ᱠᱟᱱᱟ ᱩᱱᱤ ᱫᱚ? ᱟᱫᱚ ᱦᱮᱸ, ᱥᱚᱢᱟᱡᱽ ᱨᱮ ᱡᱩᱫᱤ ᱱᱚᱝᱠᱟᱱᱟᱜ ᱠᱚ ᱛᱟᱦᱮᱱ ᱠᱟᱱ ᱠᱷᱟᱡ ᱫᱚ, ᱛᱚᱵᱮ ᱟᱹᱰᱤ ᱫᱤᱱ ᱫᱚ ᱪᱮᱫ ᱞᱮᱠᱟ ᱪᱟᱞᱟᱣ ᱵᱚᱱᱟᱜ ᱠᱟᱱ ᱛᱟᱦᱮᱸ ᱠᱟᱱᱟ? ᱥᱮ ᱩᱱ ᱥᱚᱢᱚᱭ ᱨᱮᱫᱚ ᱨᱩᱢᱩᱜ ᱰᱟᱸᱰᱚᱢ, ᱥᱚᱢᱟᱡᱽ ᱛᱟᱞᱟᱨᱮ ᱰᱟᱹᱱ ᱠᱚ ᱟᱨ ᱥᱮ ᱦᱩᱥᱟᱹ ᱥᱩᱭᱟᱹ ᱫᱚ ᱵᱟᱝ ᱛᱟᱦᱮᱸ ᱠᱟᱱ ᱛᱮ? ᱛᱚᱵᱮ ᱟᱹᱰᱤ ᱫᱤᱱ ᱦᱚᱸ ᱡᱩᱫᱤ ᱚᱱᱠᱟ ᱜᱮ ᱛᱟᱦᱮᱸ ᱠᱟᱱ ᱠᱷᱟᱱ, ᱛᱚᱵᱮ ᱩᱱ ᱥᱚᱢᱚᱭ ᱨᱮᱫᱚ ᱪᱮᱫᱟᱜ ᱚᱱᱟ ᱠᱚᱫᱚ ᱵᱟᱯᱮ ᱠᱷᱟᱞᱟᱥ ᱪᱟᱵᱟ ᱞᱮᱫᱟ? ᱟᱫᱚ ᱡᱚᱠᱷᱚᱱ ᱱᱤᱛ ᱚᱱᱟ ᱠᱚ ᱚᱞᱮᱠᱚᱜ ᱠᱟᱱᱟ ᱟᱨ ᱚᱱᱟ ᱠᱚᱯᱮ ᱥᱟᱯᱷᱟᱭ ᱯᱮ ᱠᱩᱨᱩᱢᱩᱴᱩᱭᱮᱫ ᱠᱟᱱᱟ, ᱟᱨᱮ ᱦᱚ, ᱟᱯᱮ ᱨᱮᱱ ᱜᱮᱪᱚ ᱠᱚ ᱵᱷᱟᱭᱨᱟᱞᱮᱫ ᱠᱟᱱ ᱱᱚᱣᱟ ᱠᱚ ᱥᱟᱱᱟᱢ ᱢᱟ᱾ ᱪᱮᱫ ᱟᱞᱮ ᱫᱚᱞᱮ ᱵᱷᱟᱭᱨᱟᱞ ᱟᱠᱟᱫᱟ? ᱦᱮᱸ, ᱱᱤᱭᱟᱹ ᱫᱚᱞᱮ ᱠᱷᱟᱹᱴᱤᱣᱟᱱᱟ᱾ ᱰᱟᱹᱱ, ᱨᱩᱢᱩᱜ, ᱰᱟᱸᱰᱚᱢ, ᱱᱚᱣᱟ ᱠᱚᱫᱚ ᱡᱚᱛᱚ ᱜᱮ ᱠᱷᱟᱞᱟᱥᱚᱜ ᱠᱟᱱᱟ ᱱᱚᱣᱟ ᱤᱥᱟᱹᱭ ᱫᱷᱚᱨᱚᱢ ᱨᱮ ᱦᱮᱡ ᱠᱟᱛᱮ᱾ ᱵᱮ ᱴᱷᱤᱠ ᱞᱮᱠᱟᱛᱮ ᱵᱤᱪᱟᱹᱨᱤ, ᱦᱤᱸᱥᱟᱹ ᱥᱩᱭᱟᱹ ᱠᱷᱚᱱ ᱵᱟᱹᱜᱤ ᱠᱟᱛᱮ ᱥᱩᱞᱩᱠ ᱨᱮ ᱛᱟᱦᱮᱱ ᱟᱨ ᱤᱥᱟᱹᱭ ᱫᱷᱚᱨᱚᱢ ᱨᱮ ᱦᱮᱡ ᱞᱮᱱ ᱠᱷᱟᱡ ᱫᱚ ᱰᱟᱹᱱ ᱨᱮᱭᱟᱜ ᱵᱤᱫᱽᱫᱟ ᱫᱚ ᱪᱟᱵᱟᱜ ᱠᱟᱱᱟ, ᱥᱮ ᱰᱟᱹᱱ ᱨᱮᱭᱟᱜ ᱠᱟᱛᱷᱟ ᱥᱮ ᱰᱟᱹᱱ ᱨᱮᱭᱟᱜ ᱧᱩᱢᱩᱜ ᱥᱮ ᱰᱟᱹᱱ ᱠᱟᱱᱟᱭ ᱢᱮᱱᱛᱮ ᱫᱚ ᱪᱟᱵᱟᱜ ᱠᱟᱱᱟ᱾ ᱪᱮᱫᱟᱜ ᱡᱮ ᱩᱱᱤ ᱦᱚᱲ ᱡᱟᱦᱟᱸᱭᱮ ᱰᱟᱹᱱᱚᱜ ᱠᱟᱱ, ᱩᱱᱤ ᱫᱚ ᱦᱚᱲ ᱫᱚᱭ ᱰᱟᱹᱱ ᱫᱚᱭ ᱵᱟᱝ ᱠᱟᱱᱟᱭ, ᱵᱤᱪ ᱠᱚᱢ ᱵᱟᱹᱲᱤᱡ ᱟᱛᱢᱟᱣᱟᱜ ᱠᱟᱹᱢᱤ ᱠᱚ ᱠᱟᱱᱟ ᱱᱚᱣᱟ ᱠᱚᱫᱚ᱾ ᱪᱮᱫᱟᱜ ᱡᱮ ᱢᱮᱱ ᱫᱟᱲᱮᱭᱟᱜ ᱠᱟᱱᱟ ᱵᱚᱱ, ᱵᱟᱹᱲᱤᱡ ᱡᱤᱣᱟᱜ ᱠᱟᱹᱢᱤ ᱠᱚ ᱠᱟᱱᱟ ᱱᱚᱣᱟ ᱠᱚᱫᱚ᱾ ᱟᱫᱚ ᱦᱮᱸ, ᱡᱚᱠᱷᱚᱱ ᱩᱱᱤ ᱡᱤᱥᱩ ᱴᱷᱮᱱᱮ ᱥᱩᱨᱩᱜ ᱠᱟᱱᱟ, ᱛᱚᱵᱮ ᱡᱤᱥᱩ ᱢᱟᱹᱥᱤ ᱫᱚ ᱩᱱᱤ ᱵᱟᱹᱲᱤᱡ ᱡᱤᱣᱮ ᱫᱷᱟᱢᱠᱟᱣ ᱤᱫᱤ ᱠᱟᱱᱟ᱾ ᱟᱨ ᱩᱱᱤ ᱵᱟᱹᱲᱤᱡ ᱡᱤᱣ ᱫᱚ ᱡᱟᱦᱟᱸᱭ ᱦᱚᱲᱮ ᱢᱚᱪᱲᱟ ᱢᱚᱪᱲᱤ ᱠᱟᱱ, ᱩᱱᱤ ᱦᱚᱲ ᱠᱷᱚᱱ ᱩᱰᱩᱠ ᱠᱟᱛᱮ ᱮ ᱫᱟᱹᱲᱮᱫ ᱠᱟᱱᱟ, ᱡᱟᱦᱟᱸᱭ ᱫᱚ ᱵᱟᱹᱲᱤᱡ ᱡᱤᱣ ᱧᱩᱛᱩᱢ ᱛᱮ ᱰᱟᱹᱱ ᱮ ᱞᱟᱜᱟᱣ ᱞᱮᱱ᱾ ᱢᱮᱱᱠᱷᱟᱱ ᱦᱚᱲ ᱫᱚ ᱰᱟᱹᱱ ᱫᱚᱠᱚ ᱵᱟᱝ ᱠᱟᱱᱟ, ᱢᱮᱱᱠᱷᱟᱱ ᱵᱟᱹᱲᱤᱡ ᱡᱤᱣᱟᱜ ᱠᱟᱹᱢᱤ ᱠᱚ ᱠᱟᱱᱟ ᱱᱚᱣᱟ ᱠᱚᱫᱚ᱾ ᱟᱫᱚ ᱱᱚᱣᱟ ᱠᱚ ᱥᱟᱱᱟᱢ ᱫᱚ ᱤᱥᱟᱹᱭ ᱫᱷᱚᱨᱚᱢ ᱨᱮᱫᱚ ᱱᱚᱣᱟ ᱠᱚ ᱪᱟᱵᱟᱜ ᱠᱟᱱᱟ, ᱢᱮᱱᱠᱷᱟᱱ ᱟᱯᱮᱭᱟᱜ ᱫᱚ ᱵᱟᱝᱟ᱾ ᱟᱨ ᱡᱩᱫᱤ ᱪᱟᱵᱟ ᱠᱚᱜᱼᱟ, ᱛᱚᱵᱮ ᱠᱷᱟᱱ ᱫᱚ ᱱᱤᱛ ᱦᱟᱹᱵᱤᱡ ᱛᱮᱫᱚ ᱚᱱᱠᱟ ᱫᱚ ᱵᱟᱝ ᱛᱟᱦᱮᱸ ᱠᱚᱜᱼᱟ᱾ ᱚᱱᱟ ᱠᱷᱟᱹᱛᱤᱨ ᱛᱮᱜᱮ ᱚᱱᱟ ᱨᱮ ᱟᱹᱰᱤ ᱰᱷᱮᱨ ᱦᱟᱢᱟᱞ ᱵᱚᱡᱷᱟ ᱠᱟᱨᱚᱱ ᱛᱮ ᱦᱚᱲ ᱵᱟᱝ ᱠᱚ ᱥᱟᱦᱟᱣ ᱫᱟᱲᱮᱭᱟᱜ ᱠᱟᱱᱟ᱾ ᱚᱱᱟ ᱤᱭᱟᱹ ᱛᱮᱜᱮ ᱡᱤᱥᱩ ᱢᱟᱹᱥᱤ ᱠᱚ ᱵᱟᱰᱟᱭ ᱤᱫᱤ ᱠᱟᱱᱟ ᱟᱨ ᱵᱟᱰᱟᱭ ᱠᱟᱛᱮ ᱚᱱᱟ ᱫᱷᱚᱨᱚᱢ ᱠᱚ ᱟᱯᱱᱟᱨᱮᱫ ᱠᱟᱱᱟ, ᱡᱟᱦᱟᱸ ᱫᱚᱠᱚ ᱨᱟᱣᱟᱞ ᱚᱪᱚᱜ ᱠᱟᱱ ᱟᱨ ᱥᱩᱞᱩᱠ ᱟᱨ ᱥᱟᱱᱛᱤ ᱨᱮᱠᱚ ᱛᱟᱦᱮᱱ ᱠᱟᱱ, ᱡᱟᱦᱟᱸ ᱫᱚ ᱜᱚᱡ ᱛᱟᱭᱱᱚᱢ ᱨᱮ ᱡᱟᱭ ᱡᱚᱡᱚᱱ ᱨᱮᱠᱚ ᱵᱚᱞᱚᱜ᱾ ᱟᱨ ᱡᱟᱦᱟᱸᱭ ᱜᱮ ᱡᱤᱥᱩ ᱢᱟᱹᱥᱤ ᱨᱮᱠᱚ ᱯᱟᱹᱛᱭᱟᱹᱣ ᱟᱠᱟᱱ, ᱱᱩᱠᱩ ᱫᱚ ᱫᱷᱚᱨᱚᱢ ᱵᱟᱵᱚᱫ ᱨᱮᱭᱟᱜ ᱥᱤᱠᱷᱟᱹᱣ ᱠᱚᱫᱚ ᱵᱟᱝ ᱡᱟᱹᱨᱩᱲᱟ, ᱪᱮᱫᱟᱜ ᱡᱮ ᱱᱩᱠᱩ ᱫᱚ ᱵᱟᱭᱵᱮᱞ ᱨᱮ ᱚᱞ ᱟᱠᱟᱱ ᱤᱥᱚᱨᱟᱜ ᱡᱤᱣᱤᱫ ᱠᱟᱛᱷᱟ ᱟᱴ ᱟᱲᱟᱝ ᱫᱚ ᱡᱤᱥᱩ ᱢᱟᱹᱥᱤᱭᱟᱭ ᱞᱟᱹᱞᱟᱹᱭ ᱠᱟᱱᱟ᱾ ᱡᱤᱥᱩ ᱢᱟᱹᱥᱤ ᱦᱚᱛᱮ ᱛᱮᱜᱮ ᱟᱵᱚ ᱫᱚᱵᱚᱱ ᱵᱟᱪᱷᱟᱣ ᱵᱷᱮᱜᱟᱨ ᱦᱚᱪᱚ ᱟᱠᱟᱱᱟ, ᱡᱟᱦᱟᱸ ᱫᱚᱠᱚ ᱤᱥᱟᱹᱭ ᱦᱚᱲ ᱠᱟᱱ᱾ ᱪᱮᱫᱟᱜ ᱡᱮ ᱡᱟᱦᱟᱸᱭ ᱠᱚ ᱵᱟᱪᱷᱟᱣ ᱵᱷᱮᱜᱟᱨ ᱦᱚᱪᱚ ᱟᱠᱟᱱᱟ, ᱩᱱᱠᱩ ᱫᱚ ᱫᱷᱟᱹᱨᱛᱤ ᱨᱮᱱ ᱫᱚᱠᱚ ᱵᱟᱝ ᱠᱟᱱᱟ, ᱩᱱᱠᱩ ᱫᱚᱠᱚ ᱥᱮᱨᱢᱟ ᱨᱮᱱ ᱠᱟᱱᱟ᱾ ᱟᱨ ᱡᱟᱦᱟᱸᱭ ᱵᱟᱝ ᱠᱟᱱ ᱠᱚ, ᱩᱱᱠᱩ ᱫᱚᱠᱚ ᱫᱷᱟᱹᱨᱛᱤ ᱨᱮᱱ ᱠᱚ ᱠᱟᱱᱟ᱾ ᱚᱱᱟ ᱤᱭᱟᱹᱛᱮ ᱡᱟᱦᱟᱸ ᱛᱤᱱᱟᱹᱜ ᱤᱥᱟᱹᱭ ᱦᱚᱲ ᱠᱚᱯᱮ ᱵᱩᱡᱷᱟᱹᱣ ᱟᱠᱚᱣᱟ, ᱮᱱᱛᱮ ᱨᱮᱦᱚᱸ ᱵᱟᱠᱚ ᱨᱩᱣᱟᱹᱲᱚᱜᱼᱟ᱾ ᱟᱫᱚ ᱢᱟᱹᱥᱤ ᱨᱮ ᱵᱤᱥᱣᱟᱹᱥᱤ ᱠᱚ, ᱛᱮᱦᱮᱧ ᱫᱚ ᱱᱚᱝᱠᱟ ᱞᱮᱠᱟᱛᱮ ᱵᱚᱱ ᱵᱟᱰᱟᱭ ᱫᱟᱲᱮᱭᱟᱜ ᱠᱟᱱ ᱪᱚᱱᱫᱚᱱ ᱢᱩᱨᱢᱩ ᱪᱮᱫ ᱮ ᱢᱮᱱᱮᱫ ᱠᱟᱱᱟ᱾ ᱟᱵᱚ ᱤᱥᱟᱹᱭ ᱦᱚᱲ ᱵᱩᱡᱷᱟᱹᱣ ᱵᱚᱱ ᱞᱟᱹᱜᱤᱫ ᱛᱮ ᱦᱟᱱᱟ ᱱᱚᱣᱟ ᱠᱟᱛᱷᱟ ᱡᱚᱲᱟᱣ ᱠᱟᱛᱮ ᱟᱵᱚᱭ ᱵᱩᱡᱷᱟᱹᱣ ᱵᱚᱱ ᱠᱟᱱᱟ, ᱵᱟᱝ ᱫᱚ ᱵᱚᱞᱮ ᱢᱤᱫ ᱫᱤᱱ ᱦᱤᱞᱳᱜ ᱟᱵᱚ ᱦᱚᱸᱵᱚᱱ ᱨᱩᱣᱟᱹᱲᱟ, ᱱᱚᱣᱟ ᱠᱟᱛᱷᱟᱭ ᱨᱚᱲᱮᱫ ᱠᱟᱱᱟ᱾ ᱟᱫᱚ ᱵᱚᱱ ᱵᱩᱡᱷᱟᱹᱣ ᱫᱟᱲᱮᱭᱟᱜ ᱠᱟᱱᱟ ᱪᱮᱫ ᱮ ᱢᱮᱱᱮᱫ ᱠᱟᱱᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾